ᱟᱯᱮ ᱡᱚ ᱯᱷᱟᱥᱴ ᱯᱷᱞᱟᱭᱤᱴ ᱫᱷᱚᱨᱚ ᱯᱮ ᱵᱳᱨᱰᱤᱝ ᱮᱜᱼᱟ ᱯᱷᱟᱥᱴ ᱴᱟᱭᱤᱢ, ᱪᱮᱫ ᱞᱮᱠᱟ ᱯᱮ ᱵᱳᱨᱰ ᱫᱟᱲᱮᱭᱟᱜᱼᱟ, ᱚᱱᱟ ᱪᱮᱛᱟᱱ ᱨᱮ ᱱᱟᱜ ᱤᱧ ᱞᱟᱹᱭ ᱟᱯᱮᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱠᱳᱞᱠᱟᱛᱟ ᱥᱮᱴᱮᱨᱚᱜ ᱫᱷᱟᱹᱵᱤᱡ ᱡᱟᱦᱟᱸ ᱛᱤᱱᱟᱹᱜ ᱴᱟᱭᱤᱢ᱾ कोलकाता जा रहे हो? सीट नंबर क्या है सर? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱠᱳᱠᱲᱟᱡᱷᱟᱲ ᱠᱷᱚᱱ ᱤᱧᱟᱹᱜ ᱴᱨᱮᱱ ᱛᱟᱦᱮᱸ ᱞᱮᱱᱟ 12 ᱵᱟᱡᱮ᱾ 12 ᱵᱟᱡᱮ ᱠᱷᱚᱱ 5-6 ᱵᱟᱡᱮ ᱦᱩᱱᱟᱹᱝ ᱤᱭᱟᱹ ᱨᱮ ᱥᱮᱴᱮᱨ ᱠᱮᱭᱟ, ᱪᱮᱫ ᱠᱚ ᱢᱮᱛᱟᱜᱼᱟ, ᱜᱩᱣᱟᱦᱟᱴᱤ᱾ ᱵᱟᱴ ᱴᱨᱮᱱ ᱞᱮᱴ ᱮᱱᱟ, ᱟᱫᱷᱟ ᱦᱚᱨ ᱨᱮᱜᱮ 2 ᱜᱷᱚᱱᱴᱟ, ᱦᱮᱸ, 2 ᱜᱷᱚᱱᱴᱟ ᱜᱟᱱ ᱞᱮᱴ ᱮᱱᱟ, ᱟᱫᱷᱟ ᱦᱚᱨ ᱨᱮᱜᱮ ᱯᱩᱨᱟᱹ ᱦᱚᱸ ᱟᱹᱣᱨᱤᱧ ᱥᱮᱴᱮᱨᱟ᱾ ᱛᱚ ᱤᱧᱤᱧ ᱪᱤᱱᱛᱟᱹ ᱠᱮᱜᱼᱟ ᱱᱤᱛᱚᱝ ᱦᱚᱸ ᱵᱟᱹᱧ ᱥᱮᱴᱮᱨᱟ᱾ ᱚᱱᱟ ᱴᱟᱭᱤᱢ ᱨᱮᱜᱮ ᱢᱤᱫᱴᱟᱝ ᱤᱭᱟᱹ ᱦᱮᱡ ᱮᱱᱟ, ᱡᱟᱦᱟᱸ ᱪᱮᱫ ᱠᱚ ᱢᱮᱛᱟᱜᱼᱟ, ᱨᱟᱡᱽᱫᱷᱟᱱᱤ ᱮᱠᱥᱯᱨᱮᱥ ᱦᱮᱡ ᱮᱱᱟ ᱟᱨ ᱢᱤᱫᱴᱟᱝ ᱯᱟᱹᱴᱨᱤ ᱨᱮ᱾ ᱤᱧ ᱱᱚᱣᱟ ᱜᱟᱹᱰᱤ ᱠᱷᱚᱱ ᱟᱬᱜᱚ ᱠᱟᱛᱮ ᱚᱱᱟᱛᱤᱧ ᱥᱮᱱ ᱮᱱᱟ, 1000 ᱴᱟᱠᱟ ᱯᱷᱟᱭᱤᱱ ᱤᱧ ᱮᱢ ᱠᱮᱜᱼᱟ᱾ 1000 ᱴᱟᱠᱟ ᱯᱷᱟᱭᱤᱱ ᱮᱢ ᱠᱟᱛᱮ ᱛᱟᱨᱯᱚᱨᱮ ᱦᱮᱡ ᱮᱱᱟᱹᱧ᱾ ᱦᱮᱡ ᱮᱱᱟᱹᱧ ᱚᱱᱟ ᱴᱨᱮᱱ ᱛᱮᱦᱚᱸ, ᱦᱮᱡ ᱠᱟᱛᱮ 7 ᱵᱟᱡᱮᱧ ᱥᱮᱴᱮᱨ ᱞᱮᱱᱟ᱾ ᱤᱧᱟᱹᱜ ᱯᱷᱞᱟᱭᱤᱴ ᱛᱟᱦᱮᱸ ᱞᱮᱱᱟ 7:40 ᱨᱮ, ᱵᱟᱴ 8, ᱚᱱᱟ ᱫᱚ ᱰᱤᱞᱮ ᱠᱟᱛᱮ 9 ᱵᱟᱡᱮ ᱛᱟᱦᱮᱸ ᱞᱮᱱᱟ᱾ ᱛᱚ ᱪᱮᱫ ᱪᱤᱠᱟᱹᱭᱮᱱᱟ, ᱤᱧ ᱦᱤᱡᱩᱜ ᱦᱤᱡᱩᱜ ᱛᱮᱜᱮ 8:15 ᱨᱮ ᱱᱚᱰᱮᱧ ᱥᱮᱴᱮᱨᱮᱱᱟ ᱮᱭᱟᱨᱯᱳᱨᱴ ᱨᱮ᱾ ᱛᱚ ᱮᱭᱟᱨᱯᱳᱨᱴ ᱨᱮ ᱥᱮᱴᱮᱨ ᱯᱚᱨᱮᱧ ᱧᱮᱞᱮᱜᱼᱟ, ᱡᱟᱥᱴ 5 ᱢᱤᱱᱤᱴ ᱢᱟᱲᱟᱝ ᱨᱮᱜᱮ ᱠᱟᱣᱩᱱᱴᱟᱨ ᱵᱚᱱᱫ ᱠᱟᱛᱮ ᱡᱚᱛᱚ ᱠᱚ ᱩᱴᱷᱟᱹᱣ ᱪᱟᱵᱟ ᱟᱠᱟᱱᱟ᱾ ᱟᱨ ᱪᱮᱫ ᱮᱢ ᱪᱤᱠᱟᱹᱭᱟ? ᱱᱚᱣᱟ ᱫᱚ ᱛᱤᱧ ᱛᱤᱥᱨᱟ ᱯᱷᱞᱟᱭᱤᱴ ᱛᱟᱦᱮᱸ ᱞᱮᱱᱟ, ᱦᱮᱴᱨᱤᱠ ᱮᱱᱟ ᱛᱤᱧ᱾ ᱛᱚ ᱚᱱᱟ ᱠᱷᱟᱹᱛᱤᱨ ᱱᱚᱰᱮ ᱢᱤᱱᱟᱹᱧᱟ ᱤᱭᱟᱹ ᱨᱮᱜᱮ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ ᱱᱚᱣᱟ ᱮᱱᱟ ᱠᱤ ᱤᱧ ᱵᱟᱦᱨᱮ ᱛᱮ ᱮᱠᱪᱩᱭᱮᱞᱤ ᱮᱠᱡᱤᱴ ᱵᱟᱠᱷᱨᱟ ᱦᱚᱸ ᱩᱱᱠᱩ ᱮᱭᱟᱨᱞᱟᱭᱤᱱ ᱵᱟᱞᱟ ᱵᱟᱠᱚ ᱛᱟᱦᱮᱸ ᱞᱮᱱᱟ᱾ ᱛᱚ ᱪᱮᱫ ᱪᱤᱠᱟᱹᱭᱮᱱᱟ, ᱮᱠᱡᱤᱴ ᱵᱟᱠᱷᱨᱟ ᱢᱟ ᱮᱭᱟᱨᱞᱟᱭᱤᱱ ᱵᱟᱞᱟ ᱵᱟᱹᱱᱩᱜ ᱠᱚᱣᱟ, ᱟᱫᱚ ᱪᱮᱫ ᱮᱢ ᱪᱤᱠᱟᱹᱭᱟ? ᱡᱟᱦᱟᱸ ᱩᱱᱠᱩ ᱥᱤᱠᱩᱨᱤᱴᱤ ᱵᱟᱞᱟ ᱢᱮᱱᱟᱜ ᱠᱚᱣᱟ, ᱩᱱᱠᱩ ᱦᱚᱸ, ᱱᱚᱰᱮᱱ ᱠᱚ ᱠᱟᱹᱴᱤᱡ ᱥᱤᱠᱩᱨᱤᱴᱤ ᱵᱟᱞᱟ ᱠᱚ ᱵᱮᱥ ᱜᱮᱭᱟ, ᱡᱟᱦᱟᱸ ᱫᱚ ᱚᱱᱮ ᱱᱚᱰᱮ ᱮᱭᱟᱨᱯᱳᱨᱴ ᱨᱮᱱ ᱥᱤᱠᱩᱨᱤᱴᱤ ᱢᱮᱱᱟᱜ ᱠᱚᱣᱟ, ᱩᱱᱠᱩ ᱠᱚ ᱵᱮᱥ ᱜᱮᱭᱟ, ᱡᱟᱦᱟᱸ ᱫᱚ ᱜᱮᱴ ᱨᱮᱠᱚ ᱛᱟᱦᱮᱱᱟ᱾ ᱩᱱᱠᱩ ᱠᱚ ᱢᱮᱛᱟᱫᱤᱧᱟ, "ᱛᱮᱦᱮᱧ ᱫᱚ ᱟᱞᱚᱢ ᱥᱮᱱᱚᱜᱼᱟ, ᱟᱨ ᱛᱮᱦᱮᱧ ᱫᱚ ᱱᱚᱰᱮ ᱛᱟᱦᱮᱱ ᱢᱮ, ᱡᱚᱢᱟᱴᱳ ᱛᱮ ᱡᱚᱢᱟᱜ ᱚᱰᱟᱨ ᱢᱮ᱾" ᱡᱚᱢᱟᱴᱳ ᱨᱮ ᱛᱤᱱᱟᱹᱜ ᱡᱚᱢᱟᱜ ᱤᱧ ᱚᱰᱟᱨ ᱟᱠᱟᱫ, ᱚᱱᱟ ᱤᱧ ᱡᱚᱢᱟ, ᱚᱱᱟ ᱡᱚᱢ ᱠᱟᱛᱮ ᱤᱧ ᱛᱟᱦᱮᱱᱟ᱾ ᱟᱨ ᱡᱚᱢᱟᱴᱳ ᱨᱮ ᱚᱰᱟᱨ ᱠᱟᱛᱮ ᱜᱮᱴ ᱠᱷᱚᱱ ᱠᱚ ᱟᱹᱜᱩᱣᱟᱫᱤᱧᱟ᱾ ᱱᱚᱰᱮ ᱟᱹᱰᱤ ᱜᱮ ᱱᱚᱣᱟ ᱡᱟᱦᱟᱸ ᱜᱩᱣᱟᱦᱟᱴᱤ ᱮᱭᱟᱨᱯᱳᱨᱴ ᱨᱮᱱ ᱡᱟᱦᱟᱸ ᱥᱤᱠᱩᱨᱤᱴᱤ ᱢᱮᱱᱟᱜ ᱠᱚᱣᱟ, ᱩᱱᱠᱩ ᱫᱚ ᱡᱚᱛᱚ ᱜᱮᱠᱚ ᱵᱮᱥ ᱜᱮᱭᱟ᱾ ᱢᱤᱛᱟᱹᱧ ᱠᱟᱱ ᱛᱟᱦᱮᱸᱫ ᱠᱚ, "ᱵᱟᱝᱠᱷᱟᱱ ᱠᱞᱮᱢ ᱢᱮ, ᱢᱚᱛᱞᱚᱵ ᱠᱚᱢ ᱯᱩᱭᱥᱟᱹ ᱛᱮ ᱜᱟᱯᱟ ᱵᱟᱠᱷᱨᱟ ᱯᱷᱞᱟᱭᱤᱴ ᱚᱸᱰᱮ ᱚᱯᱷᱤᱥ ᱨᱮ ᱥᱮᱱ ᱠᱟᱛᱮ", ᱟᱹᱰᱤ ᱜᱟᱱ ᱟᱭᱰᱤᱭᱟ ᱠᱚ ᱤᱢᱟᱹᱧ ᱠᱟᱱ ᱛᱟᱦᱮᱸᱫ᱾ ᱛᱟᱨᱯᱚᱨᱮ ᱢᱮᱱ ᱠᱮᱫᱟᱹᱧ, "ᱵᱟᱝᱟ, ᱛᱟᱦᱮᱱᱚᱜ, ᱵᱩᱠ ᱟᱠᱟᱫᱟᱹᱧ, ᱥᱮᱛᱟᱜ 7 ᱵᱟᱡᱮ ᱛᱤᱧ ᱯᱷᱞᱟᱭᱤᱴ ᱢᱮᱱᱟᱜᱼᱟ᱾" ᱛᱚ ᱯᱷᱞᱟᱭᱤᱴ ᱨᱮ ᱢᱤᱥ ᱨᱮᱭᱟᱜ ᱨᱤᱡᱮᱱ ᱢᱟ ᱞᱟᱹᱭᱟᱫ ᱯᱮᱭᱟ ᱚᱱᱮ ᱚᱱᱠᱟ, ᱮᱠᱪᱩᱭᱮᱞ ᱨᱮ ᱡᱟᱦᱟᱸ ᱛᱤᱱᱟᱹᱜ ᱤᱧᱤᱧ ᱯᱞᱟᱱ ᱨᱮᱦᱚᱸ, ᱟᱨ ᱤᱱᱰᱤᱭᱟ ᱨᱮᱭᱟᱜ ᱡᱟᱦᱟᱸ ᱵᱟᱲᱟᱭ ᱜᱮᱭᱟ ᱯᱮ ᱨᱮᱞᱣᱮ ᱥᱟᱨᱵᱷᱤᱥ ᱚᱠᱟ ᱞᱮᱠᱟ ᱛᱟᱦᱮᱱ ᱜᱮᱭᱟ, ᱛᱤᱱ ᱡᱚᱠᱷᱚᱱ ᱚᱠᱟᱨᱮᱢ ᱛᱤᱸᱜᱩ ᱟᱠᱟᱫ ᱠᱷᱟᱱ ᱛᱤᱸᱜᱩ ᱟᱠᱟᱫ, ᱛᱚ ᱦᱟᱛ ᱨᱮ 2 ᱜᱷᱚᱱᱴᱟ ᱴᱟᱭᱤᱢ ᱤᱧ ᱫᱚᱦᱚ ᱞᱮᱫᱼᱟ, ᱛᱚᱛᱷᱟᱯᱤ ᱢᱟᱱᱮ ᱢᱤᱥ ᱠᱮᱫ ᱜᱤᱭᱟᱹᱧ ᱯᱷᱞᱟᱭᱤᱴ᱾ ᱟᱨ ᱪᱮᱫ ᱤᱧ ᱞᱟᱹᱭᱟ, ᱱᱤᱛᱚᱝ ᱱᱟᱦᱟᱜ ᱱᱚᱰᱮ ᱜᱮ ᱟᱴᱮᱫ ᱠᱟᱛᱮ ᱡᱟᱹᱯᱤᱫ ᱦᱩᱭᱩᱜᱼᱟ᱾ ᱛᱮᱦᱮᱧ ᱫᱚ ᱮᱭᱟᱨᱯᱳᱨᱴ ᱨᱮ ᱥᱮᱞᱤᱵᱨᱮᱥᱚᱱ ᱦᱩᱭᱩᱜᱼᱟ ᱛᱟᱵᱚᱱ᱾ ᱵᱤᱨᱭᱟᱱᱤ ᱠᱚᱢᱟᱧ ᱟᱹᱜᱩ ᱟᱠᱟᱫ, ᱡᱚᱢ ᱟᱠᱟᱫᱟᱹᱧ, ᱛᱷᱟᱨᱰ ᱢᱚᱛᱞᱚᱵ ᱯᱷᱞᱟᱭᱤᱴ ᱢᱤᱥ ᱨᱮᱭᱟᱜ ᱥᱮᱞᱤᱵᱨᱮᱥᱚᱱ, ᱤᱭᱟᱹ ᱪᱮᱫ ᱠᱚ ᱢᱮᱛᱟᱜᱼᱟ ᱚᱱᱟ ᱫᱚ, ᱦᱮᱴᱨᱤᱠ ᱯᱷᱞᱟᱭᱤᱴ ᱢᱤᱥ ᱨᱮᱭᱟᱜ ᱥᱮᱞᱤᱵᱨᱮᱥᱚᱱ ᱦᱩᱭᱩᱜᱼᱟ᱾ ᱟᱨ ᱪᱮᱫ ᱤᱧ ᱞᱟᱹᱭᱟ, ᱡᱚᱢ ᱢᱟᱲᱟᱝ ᱞᱮᱜᱮ ᱵᱚᱱ, ᱛᱟᱨᱯᱚᱨᱮ ᱡᱟᱹᱯᱤᱫ ᱢᱟ ᱱᱟᱦᱟᱜ ᱤᱧ ᱧᱮᱞᱟ᱾ ᱦᱚᱞᱟ ᱧᱤᱫᱟᱹ ᱵᱟᱹᱧ ᱡᱟᱹᱯᱤᱫᱟ, ᱢᱟᱫᱷᱮᱨ ᱦᱤᱞᱳᱜ ᱧᱤᱫᱟᱹ ᱯᱨᱚᱯᱚᱨᱞᱤ ᱵᱟᱹᱧ ᱡᱟᱹᱯᱤᱫᱟ, ᱦᱚᱞᱟ ᱧᱤᱫᱟᱹ 3 ᱜᱷᱚᱱᱴᱟ ᱡᱟᱥᱴ ᱤᱧ ᱡᱟᱹᱯᱤᱫ ᱟᱠᱟᱫᱼᱟ᱾ ᱟᱨ ᱪᱮᱫ ᱤᱧ ᱞᱟᱹᱭᱟ, ᱦᱮᱸ, ᱡᱚᱢ ᱞᱮᱜᱮ ᱵᱚᱱ ᱢᱟᱲᱟᱝ᱾ ᱨᱮ ᱟᱯᱮ ᱠᱚ ᱵᱟᱹᱧ ᱞᱟᱹᱭ ᱟᱠᱟᱫ ᱯᱮᱭᱟ, ᱟᱯᱷᱨᱤᱠᱟ ᱴᱨᱤᱯ ᱢᱟ ᱪᱟᱵᱟᱭᱮᱱᱟ, ᱤᱱᱰᱤᱭᱟ ᱴᱨᱤᱯ ᱦᱚᱸ ᱪᱟᱵᱟᱭᱮᱱᱟ, ᱛᱮᱦᱮᱧ ᱢᱩᱪᱟᱹᱫᱚᱜ ᱠᱟᱱᱟ ᱤᱱᱰᱤᱭᱟ ᱨᱮᱭᱟᱜ ᱴᱨᱤᱯ, ᱤᱱᱰᱤᱭᱟ ᱢᱟᱱᱮ ᱱᱚᱨᱛᱷ ᱤᱥᱴ ᱥᱟᱭᱤᱰ ᱨᱮᱭᱟᱜ ᱴᱨᱤᱯ᱾ ᱟᱨ 5 ᱛᱟᱹᱨᱤᱠᱷ ᱠᱷᱚᱱ ᱦᱟᱸᱜ ᱛᱤᱧ ᱮᱦᱚᱵᱚᱜ ᱠᱟᱱᱟ ᱟᱨ ᱢᱤᱫᱴᱟᱝ ᱤᱱᱴᱟᱨᱱᱮᱥᱱᱟᱞ ᱴᱨᱤᱯ, ᱚᱱᱟ ᱦᱚᱸ ᱯᱟᱸᱪ ᱪᱷᱚᱴᱤ ᱠᱟᱱᱴᱨᱤ ᱢᱤᱫ ᱫᱷᱟᱣ ᱨᱤᱧ ᱫᱟᱬᱟᱱᱟ᱾ ᱤᱱᱰᱳᱱᱮᱥᱤᱭᱟ, ᱛᱟᱨᱯᱚᱨᱮ ᱥᱤᱝᱜᱟᱯᱩᱨ, ᱛᱟᱨᱯᱚᱨᱮ ᱵᱷᱤᱭᱮᱛᱱᱟᱢ ᱠᱚ ᱤᱫᱤ ᱠᱟᱛᱮ ᱞᱟᱳᱥ, ᱵᱮᱝᱠᱚᱠ ᱟᱨ ᱠᱚᱢᱵᱳᱰᱤᱭᱟ, ᱚᱱᱟ ᱠᱚ ᱱᱟᱦᱟᱜ ᱯᱩᱨᱟᱹ ᱚᱱᱟ ᱮᱨᱤᱭᱟ ᱯᱩᱨᱟᱹ ᱢᱤᱫ ᱫᱷᱟᱣ ᱨᱮ ᱴᱨᱤᱯ ᱤᱧ ᱥᱴᱟᱨᱴ ᱮᱜᱼᱟ ᱱᱟᱦᱟᱜ᱾ ᱟᱨ ᱡᱟᱦᱟᱸᱭ ᱠᱚ ᱡᱚᱞᱚᱱᱚᱜ ᱠᱟᱱᱟ, ᱡᱚᱞᱚᱱᱚᱜ ᱢᱟ, ᱟᱯᱱᱟ ᱠᱟᱢ ᱠᱟᱨᱮᱝᱜᱮ, ᱟᱯᱮ ᱠᱚ ᱮᱱᱴᱟᱨᱴᱮᱱᱢᱮᱱᱴ, ᱟᱯᱮ ᱠᱚ ᱥᱟᱯᱳᱨᱴ ᱢᱮᱱᱟᱜᱼᱟ, ᱟᱨ ᱪᱮᱫ ᱫᱚᱨᱠᱟᱨ? ᱟᱨ ᱱᱚᱰᱮ ᱛᱤᱧ ᱮᱠᱪᱩᱭᱮᱞ ᱨᱮ ᱡᱚᱢᱟᱴᱳ ᱠᱷᱚᱱ ᱵᱤᱨᱭᱟᱱᱤᱧ ᱚᱰᱟᱨ ᱞᱮᱜᱼᱟ, ᱱᱚᱣᱟ ᱢᱮᱱᱟᱜᱼᱟ, ᱡᱚᱢᱟᱴᱳ ᱠᱷᱚᱱ ᱵᱤᱨᱭᱟᱱᱤ ᱚᱰᱟᱨ ᱞᱮᱜᱼᱟᱹᱧ᱾ ᱛᱚ ᱡᱚᱢᱟᱴᱳ ᱠᱷᱚᱱ ᱫᱚ ᱱᱚᱣᱟ ᱠᱷᱟᱹᱛᱤᱨ ᱤᱧ ᱚᱰᱟᱨ ᱠᱮᱜᱼᱟ ᱠᱤ ᱱᱚᱰᱮ ᱢᱤᱫᱴᱟᱝ ᱫᱟᱜ ᱵᱳᱛᱚᱞ ᱨᱮᱭᱟᱜ ᱠᱚᱥᱴ ᱡᱟᱦᱟᱸ ᱢᱮᱱᱟᱜᱼᱟ, ᱚᱱᱟ ᱢᱮᱱᱟᱜᱼᱟ 70 ᱴᱟᱠᱟ᱾ ᱢᱤᱫᱴᱟᱝ ᱪᱟᱧ ᱧᱩ ᱠᱮᱜᱼᱟ ᱦᱮᱡ ᱠᱟᱛᱮ ᱟᱹᱭᱩᱵ ᱡᱚᱠᱷᱟᱡ, ᱡᱟᱹᱥᱛᱤ ᱴᱮᱱᱥᱚᱱ ᱨᱤᱧ ᱛᱟᱦᱮᱸ ᱞᱮᱱᱟ, ᱵᱚᱦᱚᱜ ᱦᱟᱹᱥᱩᱧ ᱠᱟᱱ ᱛᱟᱦᱮᱸᱫ, 150 ᱴᱟᱠᱟ᱾ ᱛᱚ ᱚᱱᱟ ᱠᱷᱟᱹᱛᱤᱨ ᱡᱚᱢᱟᱴᱳ ᱛᱤᱧ ᱚᱰᱟᱨ ᱠᱮᱜᱼᱟ᱾ ᱟᱨ ᱮᱠᱪᱩᱭᱮᱞ ᱨᱮ ᱡᱚᱢᱟᱴᱳ ᱵᱟᱞᱟ ᱢᱟ ᱵᱷᱤᱛᱤᱨ ᱵᱟᱠᱚ ᱦᱤᱡᱩᱜᱼᱟ, ᱥᱤᱠᱩᱨᱤᱴᱤ ᱵᱟᱞᱟᱧ ᱯᱚᱴᱟᱣ ᱞᱮᱫ ᱠᱚᱣᱟ, ᱩᱱᱠᱩ ᱯᱚᱴᱟᱣ ᱠᱟᱛᱮᱧ ᱟᱹᱜᱩ ᱠᱮᱜᱼᱟ᱾ ᱟᱨ ᱚᱸᱰᱮ ᱠᱷᱟᱱ ᱥᱟᱥᱛᱟ ᱧᱚᱜ ᱛᱮ ᱡᱚᱢᱟᱹᱧ᱾ ᱟᱨ ᱮᱠᱪᱩᱭᱮᱞ ᱨᱮ ᱱᱮᱠᱥᱴ ᱴᱨᱤᱯ ᱮᱦᱚᱵᱟᱹᱧ ᱥᱮ, ᱟᱨ ᱡᱚᱠᱷᱚᱱ ᱤᱧ ᱚᱲᱟᱜ ᱠᱷᱚᱱᱤᱧ ᱚᱰᱚᱠᱮᱱᱟ, ᱩᱱ ᱡᱚᱠᱷᱟᱜ ᱜᱮ ᱡᱟᱦᱟᱸ ᱛᱤᱱᱟᱹᱜ ᱰᱨᱮᱥ ᱛᱟᱦᱮᱸ ᱞᱮᱱᱟ ᱡᱚᱛᱚ ᱥᱟᱯᱷᱟ ᱠᱟᱛᱮ ᱚᱰᱚᱠ ᱞᱮᱱᱟᱹᱧ᱾ ᱛᱚ ᱛᱟᱨᱯᱚᱨᱮ ᱫᱚ ᱱᱚᱛᱮ ᱨᱮ 15-20 ᱫᱤᱱ ᱦᱩᱭᱮᱱᱟ ᱛᱤᱧ, ᱢᱟᱱᱮ ᱚᱱᱟ ᱡᱚᱛᱚ ᱞᱩᱜᱽᱲᱤ ᱠᱚ ᱵᱟᱨ ᱯᱮ ᱫᱷᱟᱣ ᱤᱧ ᱦᱚᱨᱚᱜ ᱦᱩᱭ ᱟᱠᱟᱫᱼᱟ, ᱯᱩᱨᱟᱹ ᱡᱚᱛᱚ ᱡᱚᱸᱫᱽᱨᱟ ᱟᱠᱟᱱᱟ᱾ ᱚᱱᱠᱟ ᱡᱚᱸᱫᱽᱨᱟ ᱠᱟᱛᱮ ᱜᱤᱧ ᱫᱟᱬᱟᱱ ᱠᱟᱱᱟ᱾ ᱱᱤᱭᱟᱹ ᱫᱷᱟᱣ ᱥᱮᱱ ᱠᱟᱛᱮ ᱱᱟᱦᱟᱜ ᱯᱩᱨᱟᱹ ᱞᱩᱜᱽᱲᱤ ᱡᱚᱛᱚ ᱥᱟᱯᱷᱟ ᱦᱩᱭᱩᱜᱼᱟ᱾ ᱟᱨ ᱱᱚᱣᱟ ᱴᱮᱱᱴ ᱠᱚ ᱮᱠᱪᱩᱭᱮᱞᱤ ᱫᱟᱜ ᱨᱮ, ᱥᱤᱥᱤᱨ ᱫᱟᱜ ᱨᱮ ᱚᱫᱟ ᱞᱮᱱᱟ ᱱᱚᱣᱟ ᱴᱮᱱᱴ ᱠᱚ, ᱟᱨ ᱱᱚᱣᱟ ᱵᱮᱜᱽ ᱠᱚ, ᱱᱚᱣᱟ ᱠᱚ ᱡᱚᱛᱚ ᱯᱩᱨᱟᱹ ᱢᱟᱱᱮ ᱠᱟᱪᱲᱟ ᱟᱠᱟᱱᱟ᱾ ᱛᱚ ᱚᱱᱟ ᱠᱚ ᱱᱟᱦᱟᱜ ᱥᱮᱱ ᱠᱟᱛᱮ ᱡᱚᱛᱚ ᱴᱮᱱᱴ ᱠᱚ ᱴᱳᱴᱟᱞ ᱡᱚᱛᱚ ᱡᱤᱱᱤᱥ ᱱᱟᱦᱟᱜ ᱟᱹᱨᱩᱵᱟ ᱱᱟᱦᱟᱜ ᱤᱧ, ᱡᱟᱦᱟᱸ ᱛᱤᱱᱟᱹᱜ ᱤᱧᱟᱹᱜ ᱤᱭᱟᱹ ᱢᱮᱱᱟᱜᱼᱟ ᱱᱟᱦᱟᱜ, ᱱᱚᱣᱟ ᱤᱞᱮᱠᱴᱨᱚᱱᱤᱠ ᱥᱟᱢᱟᱱ ᱠᱚ ᱱᱟᱦᱟᱜ ᱠᱟᱹᱴᱤᱡ ᱥᱟᱯᱷᱟ ᱵᱟᱲᱟ ᱠᱟᱛᱮ, ᱯᱮᱠᱤᱝ ᱠᱟᱛᱮ 5 ᱛᱟᱹᱨᱤᱠᱷ ᱠᱷᱚᱱ ᱱᱟᱦᱟᱜ ᱟᱵᱚᱣᱟᱜ ᱤᱱᱴᱟᱨᱱᱮᱥᱱᱟᱞ ᱴᱨᱤᱯ ᱥᱴᱟᱨᱴᱚᱜ ᱠᱟᱱᱟ᱾ ᱟᱨ ᱱᱤᱛᱚᱝ ᱫᱚ ᱡᱚᱢ ᱞᱟᱹᱜᱤᱫ, ᱛᱟᱨᱯᱚᱨᱮ ᱟᱨ ᱛᱮᱦᱮᱧ ᱱᱟᱦᱟᱜ ᱡᱮᱦᱮᱛᱩ ᱤᱧ ᱯᱷᱨᱤ ᱛᱮ ᱱᱟᱦᱟᱜ ᱤᱧ ᱴᱨᱟᱵᱷᱮᱞ, ᱥᱮᱛᱟᱜ 7 ᱵᱟᱡᱮ ᱮᱭᱟᱨᱯᱳᱨᱴ ᱨᱮ ᱱᱟᱦᱟᱜ ᱢᱤᱱᱟᱹᱧᱟ᱾ ᱡᱚᱢ ᱵᱟᱲᱟ ᱠᱟᱛᱮ ᱱᱟᱦᱟᱜ ᱤᱧ ᱱᱟᱦᱟᱜ ᱤᱧ ᱞᱟᱹᱭ ᱟᱯᱮᱭᱟ ᱱᱟᱦᱟᱜ ᱢᱟᱲᱟᱝ ᱥᱮᱫ ᱪᱮᱫ ᱞᱮᱠᱟ ᱱᱚᱰᱮ, ᱪᱮᱫ ᱠᱚ ᱢᱮᱛᱟᱜᱟᱜᱼᱟ, ᱱᱚᱰᱮ ᱪᱮᱫ ᱞᱮᱠᱟ ᱟᱯᱮ ᱡᱚ ᱯᱷᱟᱥᱴ ᱯᱷᱞᱟᱭᱤᱴ ᱫᱷᱚᱨᱚ ᱯᱮ ᱵᱳᱨᱰᱤᱝ ᱮᱜᱼᱟ ᱯᱷᱟᱥᱴ ᱴᱟᱭᱤᱢ, ᱪᱮᱫ ᱞᱮᱠᱟ ᱯᱮ ᱵᱳᱨᱰ ᱫᱟᱲᱮᱭᱟᱜᱼᱟ, ᱚᱱᱟ ᱪᱮᱛᱟᱱ ᱨᱮ ᱱᱟᱦᱟᱜ ᱤᱧ ᱞᱟᱹᱭ ᱟᱯᱮᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱠᱳᱞᱠᱟᱛᱟ ᱥᱮᱴᱮᱨᱚᱜ ᱫᱷᱟᱹᱵᱤᱡ ᱡᱟᱦᱟᱸ ᱛᱤᱱᱟᱹᱜ ᱴᱟᱭᱤᱢ ᱤᱧ ᱧᱟᱢᱟ᱾ ᱟᱨ ᱟᱹᱰᱤ ᱢᱟᱨᱟᱝ ᱞᱚᱥ ᱨᱮᱭᱟᱜ ᱠᱟᱛᱷᱟ, ᱛᱮᱦᱮᱧ ᱫᱤᱱ ᱫᱚ ᱟᱹᱰᱤ ᱵᱮᱠᱟᱨ ᱛᱤᱧ ᱥᱮᱱᱚᱜ ᱠᱟᱱᱟ᱾ ᱮᱠᱪᱩᱭᱮᱞᱤ ᱤᱧᱤᱧ ᱚᱰᱟᱨ ᱞᱮᱫᱼᱟ ᱪᱤᱠᱮᱱ ᱵᱤᱨᱭᱟᱱᱤ, ᱦᱮᱡ ᱟᱠᱟᱱᱟ ᱟᱱᱰᱟ ᱵᱤᱨᱭᱟᱱᱤ, ᱟᱨ ᱟᱱᱰᱟ ᱤᱧ ᱫᱚ ᱵᱟᱹᱧ ᱠᱩᱥᱤᱭᱟᱜᱼᱟ᱾ ᱪᱮᱫ ᱤᱧ ᱢᱮᱱᱟ, ᱱᱚᱣᱟ ᱦᱚᱸ ᱫᱷᱚᱨᱚ ᱤᱧᱟᱹᱜ ᱵᱷᱩᱞ, ᱟᱨ ᱪᱮᱫ ᱤᱧ ᱪᱤᱠᱟᱹᱭᱟ? ᱤᱧ ᱮᱱᱟᱝ ᱠᱷᱚᱱ ᱵᱟᱹᱧ ᱠᱷᱩᱞᱟᱹᱣ ᱠᱟᱛᱮ ᱵᱟᱹᱧ ᱧᱮᱞᱮᱫᱼᱟ, ᱱᱤᱛᱚᱜ ᱤᱧ ᱧᱮᱞᱮᱫᱼᱟ ᱡᱮ ᱪᱤᱠᱮᱱ ᱵᱤᱨᱭᱟᱱᱤ ᱚᱰᱟᱨ ᱞᱮᱫᱼᱟ, ᱟᱱᱰᱟ ᱵᱤᱨᱭᱟᱱᱤ ᱦᱮᱡ ᱟᱠᱟᱱᱟ, ᱚᱱᱟ ᱦᱚᱸ ᱟᱹᱰᱤ ᱵᱟᱭ ᱴᱷᱤᱠ ᱣᱟᱞᱟ ᱴᱮᱥᱴ᱾ ᱛᱮᱦᱮᱧᱟᱜ ᱫᱤᱱ ᱨᱮᱫᱚ ᱥᱩᱠ ᱜᱮᱛᱤᱧ ᱵᱟᱹᱱᱩᱜ ᱟᱹᱱᱤᱡ᱾ ᱫᱮ, ᱡᱟᱦᱟᱸ ᱜᱮ ᱨᱮᱸᱜᱮᱡ ᱵᱮᱲᱟ ᱨᱮ ᱡᱚᱢ ᱠᱟᱜ ᱦᱩᱭᱩᱜᱼᱟ᱾ ᱱᱚᱝᱠᱟ ᱟᱯᱮ ᱥᱟᱞᱟᱜ ᱫᱷᱚᱨᱚ ᱦᱩᱭᱩᱜᱼᱟ, ᱟᱯᱮ ᱚᱰᱟᱨ ᱠᱟᱜ ᱯᱮ ᱪᱤᱠᱮᱱ ᱵᱤᱨᱭᱟᱱᱤ, ᱟᱱᱰᱟ ᱵᱤᱨᱭᱟᱱᱤ ᱚᱸᱰᱮ ᱠᱷᱚᱱ ᱚᱰᱚᱠᱚᱜᱼᱟ, ᱪᱮᱫ ᱞᱮᱠᱟ ᱯᱮ ᱵᱩᱡᱷᱟᱹᱣᱟ? ᱠᱟᱱᱟ᱾ ᱮᱠᱪᱩᱭᱮᱞ ᱨᱮ ᱦᱚᱞᱟ ᱠᱷᱚᱱ ᱨᱮᱥᱴ ᱵᱟᱹᱧ ᱦᱟᱛᱟᱣ ᱟᱠᱟᱫᱼᱟ᱾ ᱦᱚᱞᱟ ᱧᱤᱫᱟᱹ 3 ᱜᱷᱚᱱᱴᱟᱧ ᱡᱟᱹᱯᱤᱫ ᱟᱠᱟᱫᱼᱟ, ᱛᱚ ᱛᱮᱦᱮᱧ ᱡᱟᱹᱯᱤᱫ ᱡᱟᱹᱨᱩᱲ ᱠᱟᱱ ᱜᱮᱭᱟ᱾ 3 ᱜᱷᱚᱱᱴᱟ ᱛᱮᱦᱮᱧ ᱡᱟᱹᱯᱤᱫ ᱞᱮᱠᱷᱟᱱ ᱜᱟᱯᱟ ᱫᱤᱱ ᱥᱟᱨᱟ ᱴᱷᱤᱠ ᱴᱷᱟᱠ ᱥᱮᱱᱚᱜᱼᱟ ᱛᱤᱧ᱾ ᱛᱚ ᱧᱮᱞ ᱞᱮᱜᱤᱧ, ᱢᱟᱱᱮ ᱮᱭᱟᱨᱯᱳᱨᱴ ᱦᱚᱸ ᱟᱵᱚᱣᱟᱜ ᱠᱟᱱ ᱜᱮᱭᱟ, ᱫᱩᱠ ᱟᱞᱚᱯᱮ ᱵᱩᱡᱷᱟᱹᱣᱟ, ᱤᱧᱟᱹᱜ ᱠᱟᱱ ᱜᱮᱭᱟ᱾ ᱜᱚᱵᱷᱢᱮᱱᱴ ᱟᱵᱚ ᱵᱟᱠᱷᱨᱟ ᱵᱮᱱᱟᱣ ᱟᱠᱟᱫᱼᱟ, ᱤᱧ ᱡᱟᱹᱯᱤᱫ ᱵᱟᱠᱷᱨᱟ ᱡᱟᱹᱯᱤᱫ ᱞᱟᱹᱜᱤᱫ, ᱤᱧ ᱵᱟᱠᱷᱨᱟ ᱡᱟᱹᱯᱤᱫ ᱤᱢᱯᱚᱨᱴᱮᱱᱴ, ᱯᱞᱮᱥ ᱫᱚ ᱵᱟᱝᱟ᱾ ᱱᱚᱰᱮ ᱢᱤᱫᱴᱟᱝ ᱫᱟᱫᱟ ᱢᱮᱱᱟᱭᱟ, ᱫᱟᱫᱟ ᱥᱟᱨ, ᱩᱱᱤ ᱮᱠᱪᱩᱭᱮᱞᱤ ᱢᱩᱢᱵᱟᱭ ᱥᱮᱱᱚᱜᱼᱟ 6 ᱵᱟᱡᱮ, ᱛᱚ 6 ᱵᱟᱡᱮ ᱱᱟᱦᱟᱜ ᱦᱚᱦᱚᱣᱟᱹᱧᱟ᱾ ᱟᱨ ᱞᱮᱯᱴᱚᱯ ᱵᱮᱜᱽ ᱵᱚᱦᱚᱜ ᱞᱟᱛᱟᱨ ᱨᱤᱧ ᱫᱚᱦᱚ ᱟᱠᱟᱫᱼᱟ, ᱟᱞᱚ ᱠᱚ ᱠᱩᱢᱵᱽᱲᱩᱭ ᱢᱟ ᱢᱮᱱᱛᱮ᱾ ᱱᱚᱣᱟ ᱫᱚ ᱩᱱᱟᱹᱜ ᱫᱚ ᱤᱢᱯᱚᱨᱴᱮᱱᱴ ᱥᱟᱢᱟᱱ ᱪᱮᱫ ᱦᱚᱸ ᱵᱟᱹᱱᱩᱜᱼᱟ᱾ ᱛᱚ ᱮᱭᱟᱨᱯᱳᱨᱴ ᱠᱷᱚᱱ ᱫᱚ ᱠᱩᱢᱵᱽᱲᱩ ᱫᱚ ᱠᱟᱹᱴᱤᱡ ᱠᱚᱢ ᱜᱮᱠᱚ ᱦᱮᱡ ᱫᱟᱲᱮᱭᱟᱜᱼᱟ᱾ ᱡᱟᱹᱯᱤᱫ ᱞᱮᱜᱮ ᱵᱚᱱ᱾ ᱜᱩᱰ ᱱᱟᱭᱤᱴ ᱮᱵᱷᱨᱤᱣᱟᱱ, ᱥᱮᱛᱟᱜ ᱵᱮᱨᱮᱫ ᱞᱮᱱ ᱜᱤᱧ᱾ ᱥᱳ ᱮᱠᱪᱩᱭᱮᱞ ᱨᱮ ᱟᱯᱮ ᱯᱷᱞᱟᱭᱤᱴ ᱫᱷᱚᱨᱚ ᱡᱟᱦᱟᱸᱭ ᱠᱚ ᱱᱟᱣᱟ ᱯᱮ ᱵᱳᱨᱰ ᱮᱜᱼᱟ, ᱛᱚ ᱯᱩᱭᱞᱩ ᱢᱟ ᱢᱤᱫᱴᱟᱝ ᱟᱯᱞᱤᱠᱮᱥᱚᱱ ᱤᱧ ᱥᱟᱡᱮᱥᱴ ᱯᱮᱭᱟ, ᱥᱠᱟᱭ ᱥᱠᱮᱱᱟᱨ ᱢᱮᱱᱛᱮ᱾ ᱚᱸᱰᱮ ᱠᱷᱚᱱ ᱯᱷᱞᱟᱭᱤᱴ ᱯᱮ ᱵᱩᱠ ᱠᱷᱟᱱ ᱥᱟᱥᱛᱟ ᱯᱷᱞᱟᱭᱤᱴ ᱯᱮ ᱧᱟᱢᱟ᱾ ᱟᱨ ᱥᱯᱮᱥᱟᱞᱤ 5 ᱫᱤᱱ ᱢᱟᱲᱟᱝ ᱨᱮ ᱯᱷᱞᱟᱭᱤᱴ ᱵᱩᱠ ᱯᱮ, ᱮᱱᱠᱷᱟᱱ ᱟᱨᱦᱚᱸ ᱥᱟᱥᱛᱟ ᱯᱮ ᱧᱟᱢᱟ᱾ 1 ᱪᱟᱸᱫᱚ ᱢᱟᱲᱟᱝ ᱯᱮ ᱵᱩᱠ ᱠᱷᱟᱱ ᱟᱨᱦᱚᱸ ᱥᱟᱥᱛᱟ ᱯᱮ ᱧᱟᱢᱟ᱾ ᱟᱨ ᱯᱷᱞᱟᱭᱤᱴ ᱵᱩᱠ ᱯᱚᱨᱮ ᱯᱷᱟᱥᱴ ᱮᱭᱟᱨᱯᱳᱨᱴ ᱛᱮᱯᱮ ᱦᱤᱡᱩᱜᱼᱟ᱾ ᱫᱷᱚᱨᱚ ᱚᱠᱟ ᱮᱭᱟᱨᱞᱟᱭᱤᱱ ᱠᱟᱱᱟ ᱛᱟᱯᱮ, ᱤᱱᱰᱤᱜᱳ ᱦᱩᱭᱮᱱᱟ, ᱡᱟᱦᱟᱸ ᱮᱭᱟᱨᱞᱟᱭᱤᱱ ᱛᱟᱯᱮ ᱢᱮᱱᱟᱜᱼᱟ, ᱮᱭᱟᱨᱞᱟᱭᱤᱱ ᱠᱳᱢᱯᱟᱱᱤ ᱢᱮᱱᱟᱜᱼᱟ, ᱚᱱᱠᱟᱱᱟᱜ ᱢᱤᱫᱴᱟᱝ ᱱᱚᱝᱠᱟ, ᱱᱚᱣᱟ ᱫᱚ ᱡᱟᱦᱟᱸ ᱞᱮᱠᱟ ᱱᱚᱣᱟ ᱢᱤᱫᱴᱟᱝ ᱮᱭᱟᱨᱞᱟᱭᱤᱱ ᱠᱟᱱᱟ, ᱚᱱᱟ ᱢᱤᱫᱴᱟᱝ, ᱦᱟᱱᱟ ᱢᱤᱫᱴᱟᱝ, ᱦᱟᱱᱟ ᱢᱤᱫᱴᱟᱝ, ᱦᱟᱱᱟ ᱫᱚ ᱮᱭᱟᱨ ᱮᱥᱤᱭᱟ ᱠᱟᱱᱟ, ᱦᱟᱱᱟ ᱯᱟᱥᱴᱟ ᱨᱮ ᱢᱮᱱᱟᱜᱼᱟ᱾ ᱛᱚ ᱚᱱᱠᱟᱜᱮ ᱤᱱᱰᱤᱜᱳ ᱞᱟᱥᱴ ᱨᱮ ᱢᱮᱱᱟᱜᱼᱟ᱾ ᱚᱸᱰᱮ ᱦᱤᱡᱩᱜ ᱟᱯᱮ, ᱟᱯᱮᱭᱟᱜ ᱵᱮᱜᱽ ᱯᱮ ᱪᱮᱠᱟ, ᱩᱱᱠᱩ ᱥᱤᱞ ᱟᱠᱚ ᱵᱮᱜᱽ, ᱞᱚᱠ ᱟᱠᱚ᱾ ᱛᱟᱨᱯᱚᱨᱮ ᱚᱱᱛᱮ ᱨᱮ ᱢᱤᱫᱴᱟᱝ ᱟᱨ ᱢᱤᱫᱴᱟᱝ ᱠᱟᱣᱩᱱᱴᱟᱨ ᱢᱮᱱᱟᱜᱼᱟ᱾ ᱚᱱᱛᱮ ᱨᱮᱦᱚᱸ ᱡᱚᱛᱚ ᱵᱷᱮᱜᱟᱨ ᱵᱷᱮᱜᱟᱨ ᱮᱭᱟᱨᱞᱟᱭᱤᱱ ᱨᱮᱭᱟᱜ ᱵᱷᱮᱜᱟᱨ ᱵᱷᱮᱜᱟᱨ ᱠᱟᱣᱩᱱᱴᱟᱨ ᱛᱟᱦᱮᱸ ᱠᱚᱜᱼᱟ᱾ ᱚᱸᱰᱮ ᱯᱮ ᱥᱮᱱᱚᱜᱼᱟ, ᱚᱸᱰᱮ ᱟᱯᱮᱭᱟᱜ ᱢᱟᱨᱟᱝ ᱵᱟᱞᱟ ᱫᱷᱚᱨᱚ ᱵᱟᱨᱭᱟ ᱵᱮᱜᱽ ᱯᱮ ᱟᱹᱜᱩᱭᱟ, ᱢᱟᱨᱟᱝ ᱵᱟᱞᱟ ᱵᱮᱜᱽ ᱚᱸᱰᱮ ᱯᱮ ᱤᱫᱤᱭᱟ, ᱫᱚᱦᱚᱭᱟ᱾ ᱟᱨ ᱚᱱᱟ ᱫᱚ 15 ᱠᱤᱞᱳ ᱭᱟ 25 ᱠᱤᱞᱳ ᱛᱟᱦᱮᱸ ᱠᱚᱜᱼᱟ᱾ ᱛᱚ ᱟᱯᱮ ᱡᱚᱠᱷᱚᱱ ᱴᱤᱠᱤᱴ ᱯᱮ ᱵᱩᱠᱟ, ᱛᱤᱱᱟᱹᱜ ᱮᱞᱟᱣᱩᱰ ᱛᱟᱦᱮᱸ ᱠᱚᱜᱼᱟ, ᱤᱱᱟᱹᱜ ᱜᱮ ᱟᱹᱜᱩᱭ ᱯᱮ᱾ ᱟᱨ ᱦᱮᱱᱰ ᱥᱟᱞᱟᱜ ᱡᱟᱦᱟᱸ ᱠᱮᱵᱤᱱ ᱵᱮᱜᱽ ᱯᱮ ᱤᱫᱤᱭᱟ, ᱚᱱᱟ ᱫᱚ 5 ᱠᱷᱚᱱ 7 ᱠᱤᱞᱳ ᱛᱟᱦᱮᱸ ᱠᱚᱜᱼᱟ᱾ ᱟᱨ ᱞᱮᱛᱟᱲ ᱜᱮ ᱫᱷᱮᱭᱟᱱ ᱮᱢ ᱯᱮ ᱠᱤ ᱟᱯᱮ ᱡᱟᱦᱟᱸ ᱦᱮᱱᱰ ᱵᱮᱜᱽ, ᱠᱮᱵᱤᱱ ᱵᱮᱜᱽ ᱥᱮᱱᱚᱜ, ᱚᱱᱟ ᱨᱮᱜᱮ ᱯᱟᱣᱟᱨ ᱵᱮᱝᱠ ᱠᱚ, ᱤᱞᱮᱠᱴᱨᱚᱱᱤᱠ ᱟᱭᱴᱮᱢ ᱫᱚ ᱚᱱᱟ ᱨᱮᱜᱮ ᱡᱟᱹᱥᱛᱤ ᱫᱚᱦᱚᱭ ᱯᱮ᱾ ᱟᱨ ᱱᱚᱝᱠᱟ ᱥᱤᱜᱟᱨᱮᱴ ᱠᱚ, ᱤᱭᱟᱹ ᱠᱚ ᱟᱞᱚᱯᱮ ᱟᱹᱜᱩ ᱛᱚᱨᱟᱭᱟ᱾ ᱟᱨ ᱛᱟᱨᱯᱚᱨᱮ ᱚᱱᱟ ᱠᱟᱣᱩᱱᱴᱟᱨ ᱴᱷᱮᱱ ᱱᱟᱦᱟᱜ ᱱᱤᱛᱚᱜ ᱤᱧ ᱥᱮᱱ ᱞᱮᱱ ᱜᱮ, ᱚᱸᱰᱮ ᱠᱷᱚᱱ ᱦᱟᱸᱜ ᱠᱟᱣᱩᱱᱴᱟᱨ ᱱᱟᱦᱟᱜ ᱤᱧ ᱫᱮᱠᱷᱟᱣ ᱟᱯᱮᱭᱟ᱾ ᱟᱯᱮᱭᱟᱜ ᱡᱟᱦᱟᱸ ᱦᱮᱱᱰ ᱵᱮᱜᱽ ᱛᱟᱦᱮᱸ ᱠᱚᱜᱼᱟ, ᱚᱱᱟ ᱫᱚ ᱟᱨ ᱢᱤᱫᱴᱟᱝ ᱱᱚᱰᱮ ᱥᱤᱠᱩᱨᱤᱴᱤ ᱪᱮᱠᱤᱝ ᱠᱚ ᱢᱮᱛᱟᱜᱟᱜᱼᱟ᱾ ᱯᱩᱭᱞᱩ ᱫᱚ ᱢᱤᱫᱴᱷᱮᱱ ᱵᱮᱜᱽ ᱪᱮᱠᱤᱝᱚᱜᱼᱟ, ᱛᱟᱨᱯᱚᱨᱮ ᱢᱮᱱ ᱵᱮᱜᱽ ᱛᱟᱯᱮ ᱥᱤᱞ ᱠᱟᱛᱮ ᱵᱳᱨᱰᱤᱝ ᱯᱟᱥ ᱯᱮ ᱚᱰᱚᱠᱟ᱾ ᱚᱰᱚᱠ ᱠᱟᱛᱮ ᱛᱟᱨᱯᱚᱨᱮ ᱯᱮ ᱦᱤᱡᱩᱜᱼᱟ, ᱱᱚᱜᱼᱚ ᱱᱚᱝᱠᱟ ᱢᱤᱫᱴᱟᱝ ᱥᱤᱠᱩᱨᱤᱴᱤ ᱪᱮᱠᱤᱝ ᱱᱚᱰᱮ ᱛᱟᱦᱮᱸ ᱠᱚᱜᱼᱟ᱾ ᱥᱤᱠᱩᱨᱤᱴᱤ ᱪᱮᱠᱤᱝ ᱛᱮᱠᱚ ᱵᱷᱮᱡᱟ ᱯᱮᱭᱟ᱾ ᱥᱤᱠᱩᱨᱤᱴᱤ ᱪᱮᱠᱤᱝ ᱦᱩᱭᱩᱜ ᱛᱟᱯᱮᱭᱟ ᱟᱯᱮᱭᱟᱜ ᱯᱩᱨᱟᱹ ᱯᱷᱩᱞ ᱵᱚᱰᱤ ᱟᱨ ᱡᱟᱦᱟᱸ ᱦᱮᱱᱰ ᱵᱮᱜᱽ ᱛᱟᱦᱮᱸ ᱠᱚᱜᱼᱟ᱾ ᱛᱟᱨᱯᱚᱨᱮ ᱟᱯᱮ ᱵᱷᱤᱛᱤᱨ ᱛᱮᱯᱮ ᱥᱮᱱᱚᱜᱼᱟ ᱜᱮᱴ ᱴᱷᱮᱱ᱾ ᱛᱚ ᱢᱟᱲᱟᱝ ᱡᱟᱦᱟᱸ ᱥᱮᱠᱮᱱᱰ ᱵᱟᱞᱟ ᱜᱮᱴ ᱢᱮᱱᱟᱜᱼᱟ, ᱡᱟᱦᱟᱸ ᱴᱷᱮᱱ ᱫᱚ ᱟᱵᱚ ᱵᱳᱨᱰᱤᱝ ᱯᱟᱥ ᱵᱚᱱ ᱧᱟᱢᱟ, ᱚᱸᱰᱮ ᱵᱚᱱ ᱥᱮᱱ ᱞᱮᱱ ᱜᱮ᱾ ᱟᱨ ᱚᱱᱞᱟᱭᱤᱱ ᱛᱮᱦᱚᱸ ᱵᱳᱨᱰᱤᱝ ᱯᱟᱥ ᱯᱮ ᱚᱰᱚᱠ ᱫᱟᱲᱮᱭᱟᱜᱼᱟ᱾ ᱛᱚ ᱵᱮᱴᱟᱨᱚᱜᱼᱟ ᱟᱯᱮ ᱫᱚ ᱢᱟᱲᱟᱝ ᱨᱮ᱾ ᱟᱨ ᱞᱮᱛᱟᱲ ᱜᱮ ᱤᱧ ᱞᱮᱠᱟ ᱫᱚ ᱵᱟᱝᱟ, ᱤᱧ ᱫᱚ ᱮᱠᱪᱩᱭᱮᱞᱤ ᱴᱨᱮᱱ ᱠᱚ ᱯᱷᱮᱞᱚᱜ ᱜᱤᱭᱟᱹᱧ, ᱡᱟᱦᱟᱱᱟᱜ ᱪᱮᱫ ᱪᱚ ᱯᱨᱚᱵᱞᱮᱢ ᱦᱩᱭᱩᱜ ᱜᱮᱭᱟ, ᱯᱷᱞᱟᱭᱤᱴ ᱢᱤᱥᱚᱜ ᱜᱮᱭᱟ ᱛᱤᱧ᱾ ᱟᱯᱮ ᱮᱴᱞᱤᱥᱴ 2 ᱜᱷᱚᱱᱴᱟ ᱢᱟᱲᱟᱝ ᱨᱮ ᱮᱭᱟᱨᱯᱳᱨᱴ ᱥᱮᱴᱮᱨᱚᱜ ᱵᱟᱠᱷᱨᱟ ᱴᱨᱟᱭ ᱯᱮ᱾ ᱛᱚ ᱫᱮᱞᱟ ᱵᱚᱱ ᱵᱳᱨᱰᱤᱝ ᱯᱟᱥ ᱢᱟᱲᱟᱝ, ᱤᱧ ᱵᱟᱹᱧ ᱚᱰᱚᱠ ᱟᱠᱟᱫ, ᱵᱳᱨᱰᱤᱝ ᱯᱟᱥ ᱵᱚᱱ ᱚᱰᱚᱠ᱾ ᱤᱧᱟᱹᱜ ᱫᱚ ᱮᱭᱟᱨ ᱤᱱᱰᱤᱭᱟ ᱯᱷᱟᱥᱴ ᱴᱟᱭᱤᱢ ᱤᱧ ᱵᱳᱨᱰ ᱮᱭᱟ, ᱛᱚ ᱮᱭᱟᱨ ᱤᱱᱰᱤᱭᱟ ᱯᱷᱞᱟᱭᱤᱴ ᱠᱟᱱᱟ ᱛᱤᱧ, ᱟᱨ ᱮᱭᱟᱨ ᱤᱱᱰᱤᱭᱟ ᱨᱮᱭᱟᱜ ᱠᱟᱣᱩᱱᱴᱟᱨ ᱴᱷᱮᱱᱤᱧ ᱥᱮᱱᱚᱜᱼᱟ᱾ ᱟᱨ ᱱᱚᱰᱮ ᱡᱟᱦᱟᱸ ᱞᱮᱠᱟ ᱮᱠᱪᱩᱭᱮᱞ ᱨᱮ ᱫᱚᱢᱮ ᱟᱹᱰᱤᱜᱟᱱ ᱜᱤᱫᱽᱨᱟᱹ ᱠᱚ ᱠᱚᱢᱮᱱᱴ ᱜᱮᱭᱟ, ᱵᱟᱠᱚ ᱵᱟᱲᱟᱭᱟ᱾ ᱤᱱᱰᱤᱭᱟ ᱵᱷᱤᱛᱨᱤ ᱨᱮ ᱴᱨᱟᱵᱷᱮᱞ ᱵᱟᱠᱷᱨᱟ ᱫᱚ ᱯᱟᱥᱯᱳᱨᱴ ᱵᱟᱭ ᱞᱟᱜᱟᱜᱼᱟ, ᱚᱱᱞᱤ ᱟᱫᱷᱟᱨ ᱠᱟᱨᱰ ᱛᱮᱜᱮ ᱛᱟᱯᱮ ᱦᱩᱭᱩᱜᱼᱟ, ᱡᱟᱹᱥᱛᱤ ᱰᱚᱠᱩᱢᱮᱱᱴ ᱵᱟᱝᱟ᱾ ᱟᱨ ᱢᱤᱫᱴᱟᱝ ᱡᱤᱱᱤᱥ ᱡᱟᱦᱟᱸ ᱛᱟᱦᱮᱸ ᱠᱚᱜᱼᱟ ᱥᱮ, ᱟᱵᱚ ᱠᱳᱵᱷᱤᱰ ᱥᱟᱨᱴᱤᱯᱷᱤᱠᱮᱴ ᱞᱮᱛᱟᱲ ᱠᱮᱨᱤ ᱛᱚᱨᱟ ᱠᱟᱜ ᱯᱮ᱾ ᱟᱨ ᱱᱚᱰᱮ ᱡᱟᱦᱟᱸ ᱞᱮᱠᱟ ᱡᱚᱛᱚ ᱠᱟᱣᱩᱱᱴᱟᱨ ᱢᱮᱱᱟᱜᱼᱟ, ᱮᱭᱟᱨ ᱤᱱᱰᱤᱭᱟ, ᱥᱯᱟᱭᱤᱥ ᱡᱮᱴ ᱟᱨ ᱪᱮᱫ ᱠᱚ ᱢᱮᱛᱟᱜᱼᱟ, ᱡᱟᱦᱟᱸ ᱛᱤᱱᱟᱹᱜ ᱜᱮ ᱰᱚᱢᱮᱥᱴᱤᱠ ᱯᱷᱞᱟᱭᱤᱴ ᱢᱮᱱᱟᱜᱼᱟ, ᱱᱚᱰᱮ ᱢᱮᱱᱟᱜᱼᱟ ᱱᱟᱦᱟᱜ᱾ ᱱᱚᱝᱠᱟ ᱠᱟᱣᱩᱱᱴᱟᱨ ᱛᱟᱦᱮᱸ ᱠᱚᱜᱼᱟ, ᱟᱯᱮᱭᱟᱜ ᱡᱟᱦᱟᱸ ᱴᱷᱮᱱ ᱜᱮ ᱠᱟᱣᱩᱱᱴᱟᱨ ᱛᱟᱦᱮᱸ ᱠᱚᱜᱼᱟ, ᱚᱸᱰᱮ ᱯᱮ ᱥᱮᱱᱚᱜᱼᱟ᱾ ᱚᱸᱰᱮ ᱠᱷᱚᱱ ᱟᱯᱮ ᱵᱮᱜᱽ ᱛᱟᱯᱮ ᱯᱮ ᱪᱮᱠ ᱤᱱ ᱫᱟᱲᱮᱭᱟᱜᱼᱟ᱾ ᱮᱠᱪᱩᱭᱮᱞᱤ ᱤᱧᱟᱹᱜ ᱵᱳᱨᱰᱤᱝ ᱯᱟᱥ ᱤᱧ ᱚᱰᱚᱠ ᱟᱠᱟᱫᱼᱟ, ᱟᱨ ᱵᱳᱨᱰᱤᱝ ᱯᱟᱥ ᱚᱰᱚᱠ ᱡᱚᱠᱷᱟᱜ ᱜᱮ ᱠᱚ ᱞᱟᱹᱭ ᱟᱯᱮᱭᱟ ᱚᱠᱟ ᱜᱮᱴ ᱱᱚᱢᱵᱚᱨ᱾ ᱱᱚᱰᱮ ᱜᱮᱴ ᱱᱚᱢᱵᱚᱨ ᱚᱞ ᱠᱚᱜ ᱜᱮᱭᱟ, ᱜᱮᱴ ᱱᱚᱢᱵᱚᱨ 9, 10, ᱚᱱᱠᱟ ᱜᱮ 100 ᱫᱷᱟᱹᱵᱤᱡ ᱛᱟᱦᱮᱸ ᱠᱚᱜᱼᱟ᱾ ᱛᱚ ᱚᱱᱟ ᱜᱮᱴ ᱱᱚᱢᱵᱚᱨ ᱛᱮ ᱥᱮᱱᱚᱜ ᱦᱩᱭ ᱟᱯᱮᱭᱟ᱾ ᱚᱱᱟ ᱢᱟᱲᱟᱝ ᱨᱮ ᱟᱯᱮ ᱥᱤᱠᱩᱨᱤᱴᱤ ᱪᱮᱠᱤᱝ ᱦᱩᱭ ᱟᱯᱮᱭᱟ, ᱢᱟᱱᱮ ᱱᱚᱣᱟ ᱵᱮᱜᱽ ᱟᱨ ᱟᱯᱮᱭᱟᱜ ᱵᱚᱰᱤ᱾ ᱛᱚ ᱱᱤᱛᱚᱝ ᱤᱧ ᱥᱤᱠᱩᱨᱤᱴᱤ ᱪᱮᱠᱤᱝ ᱨᱤᱧ ᱥᱮᱱᱚᱜᱼᱟ, ᱵᱮᱜᱽ ᱠᱚ ᱡᱚᱛᱚᱣᱟᱜ ᱠᱷᱩᱞᱟᱹᱣ ᱦᱩᱭ ᱟᱹᱧᱟ, ᱡᱚᱛᱚ ᱥᱟᱢᱟᱱ ᱚᱰᱚᱠ ᱦᱩᱭ ᱟᱹᱧᱟ, ᱴᱨᱮ ᱨᱮ ᱫᱚᱦᱚ ᱠᱟᱛᱮ ᱪᱮᱠᱤᱝ ᱠᱟᱛᱮ ᱛᱟᱨᱯᱚᱨᱮ ᱱᱟᱦᱟᱜ ᱟᱨ ᱫᱩᱥᱨᱟ ᱚᱱᱟ ᱯᱮᱠ ᱠᱟᱛᱮ ᱟᱨ ᱫᱩᱥᱨᱟ ᱜᱮᱴ ᱱᱚᱢᱵᱚᱨ 9 ᱨᱤᱧ ᱥᱮᱱᱚᱜᱼᱟ᱾ ᱛᱚ ᱫᱮᱞᱟ ᱵᱚᱱ ᱜᱮᱴ ᱱᱚᱢᱵᱚᱨ 9᱾ ᱥᱤᱠᱩᱨᱤᱴᱤ ᱪᱮᱠᱤᱝ ᱪᱟᱵᱟ ᱠᱟᱛᱮ ᱰᱤᱭᱩᱴᱤ ᱯᱷᱨᱤ ᱮᱨᱤᱭᱟ ᱛᱤᱧ ᱦᱮᱡ ᱮᱱᱟ᱾ ᱰᱤᱭᱩᱴᱤ ᱯᱷᱨᱤ ᱮᱨᱤᱭᱟ ᱯᱮ ᱧᱟᱢᱟ᱾ ᱟᱨ ᱥᱤᱠᱩᱨᱤᱴᱤ ᱪᱮᱠᱤᱝ ᱡᱚᱠᱷᱚᱱ ᱢᱤᱫᱴᱟᱝ ᱡᱤᱱᱤᱥ ᱫᱷᱮᱭᱟᱱ ᱫᱚᱦᱚᱭ ᱯᱮ, ᱡᱟᱦᱟᱸ ᱯᱷᱳᱱ, ᱞᱮᱯᱴᱚᱯ, ᱢᱳᱵᱟᱭᱤᱞ ᱭᱟ ᱤᱞᱮᱠᱴᱨᱚᱱᱤᱠ ᱟᱭᱴᱮᱢ ᱠᱟᱹᱴᱤᱡ ᱱᱚᱡᱚᱨ ᱫᱚᱦᱚᱭ ᱯᱮ, ᱵᱟᱝᱠᱷᱟᱱ ᱚᱸᱰᱮ ᱠᱷᱚᱱ ᱠᱩᱢᱵᱽᱲᱩ ᱫᱟᱲᱮᱭᱟᱜᱼᱟ᱾ ᱟᱹᱰᱤᱜᱟᱱ ᱮᱭᱟᱨᱯᱳᱨᱴ ᱨᱮ ᱚᱱᱠᱟ ᱦᱩᱭᱩᱜ ᱜᱮᱭᱟ᱾ ᱟᱨ ᱱᱚᱸᱰᱮ ᱫᱚ ᱦᱩᱰᱤᱧ ᱦᱩᱰᱤᱧ ᱰᱤᱭᱩᱴᱤ ᱯᱷᱨᱤ ᱮᱨᱤᱭᱟ ᱠᱟᱱᱟ, ᱡᱟᱦᱟᱱᱟᱜ ᱠᱚᱯᱮ ᱠᱤᱨᱤᱧ ᱫᱟᱲᱮᱭᱟᱜᱼᱟ᱾ ᱵᱟᱴ ᱢᱤᱫᱴᱟᱝ ᱢᱤᱫᱴᱟᱝ ᱡᱟᱭᱜᱟ ᱨᱮᱫᱚ ᱟᱹᱰᱤ ᱢᱟᱨᱟᱝ ᱢᱟᱨᱟᱝ, ᱡᱟᱦᱟᱸ ᱢᱟᱨᱟᱝ ᱤᱱᱴᱟᱨᱱᱮᱥᱱᱟᱞ ᱮᱭᱟᱨᱯᱳᱨᱴ ᱠᱚᱨᱮ ᱫᱚ ᱟᱹᱰᱤ ᱢᱟᱨᱟᱝ ᱢᱟᱨᱟᱝ ᱰᱤᱭᱩᱴᱤ ᱯᱷᱨᱤ ᱮᱨᱤᱭᱟ ᱛᱟᱦᱮᱱ ᱜᱮᱭᱟ᱾ ᱟᱨ ᱱᱚᱝᱠᱟ ᱡᱟᱦᱟᱸ ᱞᱮᱠᱟ ᱨᱮᱥᱴ ᱵᱟᱠᱷᱨᱟ ᱦᱚᱸ ᱮᱨᱤᱭᱟ ᱢᱮᱱᱟᱜᱼᱟ᱾ ᱛᱟᱨᱯᱚᱨᱮ ᱟᱯᱮᱭᱟᱜ ᱯᱷᱞᱟᱭᱤᱴ ᱛᱟᱺᱜᱤ ᱵᱟᱠᱷᱨᱟ ᱜᱚᱴᱟ ᱯᱟᱲᱟ ᱵᱳᱨᱰ ᱞᱟᱜᱟᱣ ᱠᱚᱜᱼᱟ, ᱟᱯᱮᱭᱟᱜ ᱯᱷᱞᱟᱭᱤᱴ ᱱᱟᱢᱵᱟᱨ ᱭᱟ ᱜᱮᱴ ᱱᱚᱢᱵᱚᱨ ᱯᱮ ᱧᱮᱞ ᱫᱟᱲᱮᱭᱟᱜᱼᱟ᱾ ᱢᱟᱱᱮ ᱚᱱᱟ ᱰᱟᱭᱨᱮᱠᱥᱚᱱ ᱦᱚᱸ ᱛᱟᱦᱮᱸ ᱠᱚᱜᱼᱟ ᱠᱤ ᱚᱠᱟ ᱰᱟᱭᱨᱮᱠᱥᱚᱱ ᱛᱮ ᱥᱮᱱᱚᱜ ᱟᱯᱮ᱾ ᱟᱨ ᱡᱟᱦᱟᱸ ᱞᱮᱠᱟ ᱫᱮᱠᱷᱟᱣ ᱟᱯᱮ ᱠᱷᱟᱱᱤᱧ, ᱱᱚᱰᱮ ᱚᱞ ᱟᱠᱟᱱᱟ ᱡᱟᱦᱟᱸ ᱞᱮᱠᱟ ᱜᱮᱴ 6, ᱤᱧᱟᱹᱜ ᱫᱚ ᱱᱚᱝᱠᱟ ᱛᱤᱧ ᱥᱮᱱᱚᱜᱼᱟ, ᱱᱚᱝᱠᱟ ᱜᱮ ᱰᱟᱭᱨᱮᱠᱥᱚᱱ ᱛᱟᱦᱮᱸ ᱠᱚᱜᱼᱟ᱾ ᱛᱚ ᱚᱱᱠᱟ ᱜᱮ ᱧᱮᱞ ᱯᱮ, ᱜᱮᱴ 6 ᱚᱠᱟ ᱯᱟᱥᱴᱟ ᱢᱮᱱᱟᱜᱼᱟ, ᱜᱮᱴ 7, ᱟᱯᱮᱭᱟᱜ ᱜᱮᱴ ᱱᱟᱢᱵᱟᱨ ᱡᱟᱦᱟᱸ ᱛᱟᱦᱮᱸ ᱠᱚᱜᱼᱟ ᱚᱱᱟ ᱜᱮᱴ ᱱᱟᱢᱵᱟᱨ ᱴᱷᱮᱱ ᱥᱮᱱᱚᱜ ᱯᱮ᱾ ᱛᱟᱨᱯᱚᱨᱮ ᱡᱳᱱ ᱦᱤᱥᱟᱹᱵ ᱛᱮ ᱩᱱᱠᱩ ᱠᱚ ᱤᱭᱟᱹ ᱯᱮᱭᱟ, ᱵᱳᱨᱰ ᱵᱟᱠᱷᱨᱟ ᱠᱚ ᱦᱚᱦᱚᱭᱟ᱾ ᱛᱚ ᱥᱮᱱ ᱞᱮᱱ ᱜᱮᱵᱚᱱ, ᱤᱧᱟᱹᱜ ᱫᱚ ᱪᱮᱛᱟᱱ ᱨᱮ ᱢᱮᱱᱟᱜᱼᱟ, ᱛᱚ ᱪᱮᱛᱟᱱ ᱛᱮᱧ ᱥᱮᱱᱚᱜᱼᱟ᱾ ᱯᱷᱟᱭᱱᱟᱞᱤ ᱤᱧ ᱜᱮᱴ ᱱᱟᱢᱵᱟᱨ 9 ᱴᱷᱮᱱ ᱥᱮᱴᱮᱨ ᱟᱠᱟᱱᱟᱹᱧ᱾ ᱛᱚ ᱱᱚᱰᱮ ᱦᱮᱡ ᱠᱟᱛᱮ ᱟᱯᱮ ᱯᱷᱞᱟᱭᱤᱴ ᱵᱳᱨᱰ 1 ᱜᱷᱚᱱᱴᱟ ᱢᱟᱲᱟᱝ ᱨᱮᱢᱟ ᱵᱳᱨᱰᱤᱝ ᱯᱟᱥ ᱟᱹᱜᱩ ᱠᱟᱛᱮ ᱱᱚᱰᱮ ᱯᱮ ᱛᱟᱦᱮᱱᱟ᱾ ᱯᱷᱞᱟᱭᱤᱴ ᱵᱳᱨᱰ ᱵᱟᱠᱷᱨᱟ ᱱᱚᱝᱠᱟ ᱠᱟᱣᱩᱱᱴᱟᱨ ᱛᱟᱦᱮᱸ ᱠᱚᱜᱼᱟ, ᱱᱚᱰᱮ ᱟᱠᱚᱨᱮᱱ ᱥᱴᱟᱯ ᱠᱚ ᱦᱤᱡᱩᱜᱼᱟ, ᱛᱟᱨᱯᱚᱨᱮ ᱱᱟᱦᱟᱜ ᱠᱚ ᱦᱚᱦᱚᱭᱟ ᱡᱳᱱ ᱦᱤᱥᱟᱹᱵ ᱛᱮ ᱚᱠᱟ ᱡᱳᱱ ᱨᱮ, ᱛᱚ ᱦᱚᱦᱚᱭᱟᱠᱚ, ᱛᱟᱨᱯᱚᱨᱮ ᱱᱟᱦᱟᱜ ᱯᱮ ᱥᱮᱱᱚᱜᱼᱟ᱾ ᱱᱚᱰᱮ ᱦᱮᱡ ᱠᱟᱛᱮ ᱟᱯᱮᱭᱟᱜ ᱜᱮᱴ ᱱᱚᱢᱵᱚᱨ ᱫᱷᱟᱹᱵᱤᱡ ᱛᱟᱦᱮᱱ ᱯᱮ, ᱛᱟᱨᱯᱚᱨᱮ ᱦᱤᱡᱩᱜ ᱟᱠᱚ᱾ ᱱᱚᱝᱠᱟ ᱠᱚ ᱦᱚᱦᱚᱭᱟ, ᱦᱚᱦᱚ ᱠᱟᱛᱮ ᱠᱚ ᱤᱫᱤ ᱯᱮᱭᱟ᱾ ᱛᱚ ᱫᱮᱞᱟ ᱵᱚᱱ ᱛᱟᱺᱜᱤ ᱞᱮᱜᱮ ᱵᱚᱱ 1 ᱜᱷᱚᱱᱴᱟ᱾ ᱛᱚ ᱟᱨ ᱢᱤᱫᱴᱟᱝ ᱤᱢᱯᱚᱨᱴᱮᱱᱴ ᱠᱟᱛᱷᱟ, ᱡᱚᱠᱷᱚᱱ ᱫᱷᱟᱹᱵᱤᱡ ᱟᱯᱮ ᱮᱭᱟᱨᱯᱳᱨᱴ ᱵᱟᱦᱨᱮ ᱛᱮ ᱵᱟᱯᱮ ᱥᱮᱱ ᱟᱠᱟᱱᱟ, ᱟᱯᱮ ᱞᱟᱜᱮᱡᱽ ᱤᱫᱤ ᱠᱟᱛᱮ, ᱩᱱᱟᱹᱜ ᱫᱷᱟᱹᱵᱤᱡ ᱟᱯᱮᱭᱟᱜ ᱵᱳᱨᱰᱤᱝ ᱯᱟᱥ ᱟᱞᱚ ᱯᱮ ᱟᱫᱟ᱾ ᱪᱮᱫᱟᱜ ᱥᱮ ᱫᱷᱚᱨᱚ ᱟᱯᱮᱭᱟᱜ ᱵᱳᱨᱰᱤᱝ ᱯᱟᱥ ᱟᱫ ᱮᱱᱟ, ᱞᱟᱜᱮᱡᱽ ᱫᱷᱚᱨᱚ ᱵᱟᱯᱮ ᱧᱟᱢᱟ, ᱵᱟᱯᱮ ᱠᱞᱮᱢ ᱫᱟᱲᱮᱭᱟᱜᱼᱟ᱾ ᱛᱚ ᱵᱳᱨᱰᱤᱝ ᱯᱟᱥ ᱫᱚ ᱞᱮᱛᱟᱲ ᱜᱮ ᱟᱯᱮ ᱥᱟᱶ ᱫᱚᱦᱚ ᱠᱟᱜ ᱯᱮ, ᱡᱚᱠᱷᱚᱱ ᱵᱷᱳᱨ ᱟᱯᱮᱭᱟᱜ ᱞᱟᱜᱮᱡᱽ ᱵᱟᱯᱮ ᱧᱟᱢ ᱨᱩᱣᱟᱹᱲ ᱟᱠᱟᱫᱼᱟ ᱮᱭᱟᱨᱯᱳᱨᱴ ᱨᱮ ᱥᱮᱴᱮᱨ ᱠᱟᱛᱮ᱾ ᱛᱚ ᱱᱚᱣᱟ ᱢᱤᱫᱴᱟᱝ ᱤᱢᱯᱚᱨᱴᱮᱱᱴ ᱠᱟᱛᱷᱟ ᱠᱟᱱᱟ᱾ कोलकाता जा रहे हैं, सीट नंबर क्या है sir? Any passenger seated on seat number 15? Sweater ᱠᱚ ᱪᱮᱫ ᱦᱚᱸ ᱵᱟᱹᱧ ᱟᱹᱜᱩ, ᱢᱟᱱᱮ ᱥᱩᱭᱮᱴᱟᱨ ᱠᱚᱫᱚ ᱡᱚᱛᱚ ᱢᱟᱨᱟᱝ ᱵᱮᱜᱽ ᱨᱤᱧ ᱥᱟᱢᱵᱟᱣ ᱞᱮᱜᱼᱟ᱾ ᱱᱚᱣᱟ ᱫᱚᱛᱚ ᱦᱚᱨᱚᱜ ᱠᱟᱛᱮ ᱜᱤᱧ ᱡᱟᱹᱯᱤᱫ ᱠᱮᱜᱼᱟ᱾ ᱟᱨ ᱢᱟᱱᱮ ᱨᱟᱵᱟᱝ ᱩᱱᱟᱹᱜ, ᱠᱮᱯ ᱦᱚᱸ ᱵᱟᱭ ᱛᱟᱦᱮᱸ ᱞᱮᱱᱟ ᱛᱤᱧ, ᱛᱚ ᱨᱟᱵᱟᱝ ᱨᱮ ᱠᱟᱹᱴᱤᱡ ᱛᱟᱦᱮᱸ ᱦᱩᱭᱟᱫ ᱛᱤᱧᱟ᱾ ᱟᱨ ᱡᱟᱦᱟᱸ ᱞᱮᱠᱟᱧ ᱞᱟᱹᱭᱟᱫ ᱯᱮ ᱛᱟᱦᱮᱱ ᱢᱟᱲᱟᱝ, ᱮᱭᱟᱨ ᱤᱱᱰᱤᱭᱟ ᱨᱮ ᱢᱤᱫᱴᱟᱝ ᱤᱧ ᱦᱚᱸ ᱢᱤᱫ ᱫᱷᱟᱣ ᱯᱷᱞᱟᱭ ᱥᱟᱱᱟ ᱞᱤᱫᱤᱧᱟ, ᱮᱭᱟᱨ ᱤᱱᱰᱤᱭᱟ ᱨᱮᱭᱟᱜ ᱯᱷᱞᱟᱭᱤᱴ ᱵᱳᱨᱰ ᱢᱟᱹᱧ ᱛᱮᱦᱮᱧ ᱯᱷᱟᱥᱴ ᱴᱟᱭᱤᱢ ᱮᱭᱟᱨ ᱤᱱᱰᱤᱭᱟ ᱨᱮᱭᱟᱜ᱾ ᱪᱮᱫᱟᱜ ᱥᱮ ᱮᱭᱟᱨ ᱤᱱᱰᱤᱭᱟ ᱢᱤᱫᱴᱟᱝ ᱴᱟᱭᱤᱢ ᱛᱟᱦᱮᱸ ᱞᱮᱱᱟ, ᱮᱭᱟᱨ ᱤᱱᱰᱤᱭᱟ ᱮᱭᱟᱨᱞᱟᱭᱤᱱ ᱫᱚ ᱟᱹᱰᱤ ᱯᱷᱮᱢᱟᱥ ᱛᱟᱦᱮᱸ ᱞᱮᱱᱟ, ᱯᱩᱨᱟᱹ ᱣᱟᱨᱞᱰ ᱨᱮ ᱟᱹᱰᱤ ᱜᱟᱱ ᱧᱩᱛᱩᱢ ᱛᱟᱦᱮᱸ ᱞᱮᱱᱟ᱾ ᱵᱟᱴ ᱱᱤᱛᱚᱜ ᱫᱚ ᱵᱟᱝᱟ, ᱱᱚᱛᱮ ᱤᱱᱰᱤᱜᱳ ᱯᱷᱞᱟᱭᱤᱴ ᱛᱤᱸᱜᱩ ᱟᱠᱟᱱᱟ᱾ ᱫᱮᱞᱟ ᱵᱚᱱ ᱯᱷᱞᱟᱭᱤᱴ ᱵᱚᱱ ᱵᱳᱨᱰ ᱞᱮᱜᱮ᱾ ᱵᱟᱴ ᱢᱤᱫᱴᱟᱝ ᱯᱨᱚᱵᱞᱮᱢ ᱦᱩᱭᱱᱟ, ᱦᱚᱞᱟ ᱥᱤᱴ ᱥᱤᱞᱮᱠᱥᱚᱱ ᱡᱚᱠᱷᱚᱱ 350 ᱮᱠᱥᱴᱨᱟᱧ ᱮᱢ ᱯᱮ ᱞᱮᱜᱼᱟ ᱣᱤᱱᱰᱳ ᱥᱤᱴ ᱵᱟᱠᱷᱨᱟ, ᱵᱟᱴ ᱤᱧᱟᱹᱜ ᱢᱤᱰᱤᱞ ᱥᱤᱴ ᱪᱮᱫ ᱞᱮᱠᱟᱨᱮ ᱵᱳᱨᱰᱤᱝ ᱯᱟᱥ ᱨᱮᱠᱚ ᱮᱢ ᱠᱮᱜᱼᱟ, ᱤᱧ ᱦᱚᱸ ᱵᱟᱹᱧ ᱴᱷᱤᱠᱟᱹᱭᱮᱜᱼᱟ᱾ ᱟᱨ 350 ᱨᱩᱯᱤᱥ ᱛᱤᱧ ᱞᱚᱥ ᱨᱮᱱᱟᱜ ᱥᱮᱱᱚᱜᱼᱟ, ᱵᱟᱝᱠᱷᱟᱱ ᱟᱫᱚ ᱞᱟᱹᱭ ᱱᱚᱰᱮ ᱡᱟᱦᱟᱸ ᱠᱮᱵᱤᱱ ᱠᱨᱩ ᱢᱮᱱᱟᱜ ᱠᱚᱣᱟ ᱩᱱᱠᱩ ᱥᱟᱶ ᱜᱟᱞᱢᱟᱨᱟᱣ ᱠᱮᱜ ᱟᱹᱧ, ᱛᱚ ᱢᱮᱛᱟ ᱫᱤᱧᱟᱹ ᱠᱚ, "ᱫᱷᱚᱨᱚ ᱣᱤᱱᱰᱳ ᱥᱤᱴ ᱡᱟᱦᱟᱸ ᱨᱮ ᱠᱷᱟᱹᱞᱤ ᱛᱟᱦᱮᱱᱟ ᱱᱟᱜ ᱮᱢᱟᱢᱟᱞᱮ᱾" ᱢᱮᱛᱟᱧ, "ᱟᱪᱪᱷᱟ ᱴᱷᱤᱠ ᱜᱮᱭᱟ᱾" ᱟᱨ ᱯᱷᱞᱟᱭᱤᱴ ᱵᱟᱨᱮ ᱛᱮ ᱫᱷᱚᱨᱚ ᱨᱤᱵᱷᱤᱭᱩᱧ ᱮᱢᱟ, ᱢᱚᱴᱟᱢᱩᱴᱤ ᱴᱷᱤᱠ ᱴᱷᱟᱠ ᱜᱮᱭᱟ, ᱠᱚᱢᱯᱷᱚᱨᱴᱮᱵᱚᱞ ᱜᱮᱭᱟ᱾ ᱛᱚ ᱡᱚᱢᱟᱜ ᱜᱮ ᱪᱮᱫ ᱞᱮᱠᱟ ᱠᱚ ᱮᱢᱚᱜ ᱠᱟᱱᱟ, ᱮᱭᱟᱨ ᱤᱱᱰᱤᱭᱟ ᱨᱮ ᱥᱟᱨᱵᱷᱤᱥ ᱪᱮᱫ ᱞᱮᱠᱟ ᱛᱟᱦᱮᱱ ᱠᱟᱱᱟ ᱧᱮᱞᱮᱫᱼᱟ ᱱᱟᱜ ᱵᱚᱱ᱾ ᱟᱨ ᱱᱚᱝᱠᱟ ᱵᱟᱦᱨᱮ ᱵᱷᱤᱭᱩ ᱢᱮᱱᱟᱜᱼᱟ, ᱦᱟᱱᱟ ᱯᱟᱥᱴᱟ ᱢᱤᱫᱴᱮᱱ ᱤᱱᱰᱤᱜᱳ ᱯᱷᱞᱟᱭᱤᱴ ᱢᱮᱱᱟᱜᱼᱟ᱾ ᱟᱨ ᱱᱚᱰᱮ ᱫᱚ ᱥᱯᱮᱥᱟᱞᱤ ᱥᱯᱟᱭᱤᱥᱮᱥ, ᱤᱱᱰᱤᱜᱳ ᱟᱨ ᱤᱭᱟᱹ ᱜᱮ ᱥᱮᱱᱚᱜ ᱠᱟᱱᱟ, ᱪᱮᱫ ᱠᱚ ᱢᱮᱛᱟᱜ ᱠᱟᱱᱟ, ᱮᱭᱟᱨ ᱤᱱᱰᱤᱭᱟ ᱛᱚ ᱟᱨ ᱮᱭᱟᱨ ᱮᱥᱤᱭᱟ, ᱚᱱᱟ ᱠᱚᱜᱮ᱾ ᱛᱚ ᱦᱩᱰᱤᱧ ᱦᱩᱰᱤᱧ, ᱡᱟᱹᱥᱛᱤ ᱦᱩᱰᱤᱧ ᱦᱚᱸ ᱵᱟᱝᱟ, ᱱᱚᱣᱟ ᱜᱮ ᱛᱟᱠᱚ ᱤᱱᱴᱟᱨᱱᱮᱥᱱᱟᱞ ᱮᱭᱟᱨᱯᱳᱨᱴ, ᱱᱚᱰᱮ ᱠᱷᱚᱱ ᱫᱚ ᱱᱚᱣᱟ ᱜᱮ ᱢᱮᱱᱟᱜᱼᱟ ᱠᱚ ᱞᱟᱹᱭᱮᱫᱼᱟ ᱛᱟᱦᱮᱸᱫ᱾ ᱛᱚ ᱫᱮᱞᱟ ᱵᱚᱱ ᱯᱷᱞᱟᱭᱤᱴ ᱴᱮᱠ ᱚᱯᱷ ᱞᱮᱱ ᱜᱮ᱾ ᱯᱷᱟᱭᱱᱟᱞᱤ ᱯᱷᱟᱥᱴ ᱴᱟᱭᱤᱢ 40 ᱢᱤᱱᱤᱴ ᱢᱟᱲᱟᱝ ᱨᱮ ᱡᱟᱦᱟᱸ ᱯᱷᱞᱟᱭᱤᱴ ᱞᱮᱱᱰ ᱟᱠᱟᱱᱟ, ᱟᱨ ᱟᱹᱰᱤ ᱢᱟᱲᱟᱝ ᱨᱮᱜᱮ ᱢᱟᱱᱮ ᱦᱮᱡ ᱮᱱᱟ, 40 ᱢᱤᱱᱤᱴ ᱢᱟᱲᱟᱝ ᱨᱮ᱾ 9 ᱵᱟᱡᱮ ᱥᱮᱴᱮᱨᱚᱜ ᱠᱟᱛᱷᱟ, ᱵᱟᱴ 8:20 ᱨᱮ ᱥᱮᱴᱮᱨ ᱟᱠᱟᱱᱟ, 20 ᱥᱮ 25 ᱨᱮ᱾ ᱟᱨ ᱠᱳᱞᱠᱟᱛᱟ ᱯᱷᱟᱭᱱᱟᱞᱤ ᱥᱮᱴᱮᱨ ᱟᱠᱟᱱᱟ ᱱᱤᱛᱚᱜ ᱱᱟᱦᱟᱜ ᱱᱚᱰᱮ ᱠᱷᱚᱱ᱾ ᱮᱠᱪᱩᱭᱮᱞᱤ ᱦᱚᱞᱟ ᱵᱟᱠᱷᱨᱟ ᱫᱚ ᱡᱚᱜᱟᱲ ᱛᱟᱦᱮᱸ ᱞᱮᱱᱟ ᱡᱮ ᱡᱟᱦᱟᱸᱭ ᱦᱮᱡ ᱠᱟᱛᱮ ᱠᱚ ᱤᱫᱤ ᱠᱤᱧᱟ, ᱵᱟᱴ ᱱᱤᱛᱚᱝ ᱫᱚ ᱪᱮᱫ ᱤᱧ ᱢᱮᱱᱟ, ᱠᱮᱵᱽ ᱵᱩᱠ ᱠᱟᱛᱮ ᱥᱮᱱᱚᱜ ᱦᱩᱭᱩᱜᱼᱟ᱾ ᱟᱨ ᱟᱹᱰᱤ ᱜᱟᱱ ᱤᱪᱪᱷᱟᱹ ᱛᱟᱦᱮᱸ ᱞᱮᱱᱟ ᱱᱤᱭᱟᱹ ᱫᱷᱟᱣ ᱚᱱᱟ ᱜᱳᱯᱨᱳᱧ ᱠᱤᱨᱤᱧ ᱠᱮᱭᱟ, ᱠᱤᱱᱛᱩ ᱯᱚᱭᱥᱟ ᱵᱟᱭ ᱦᱩᱭᱩᱜ ᱠᱟᱱᱟ ᱛᱤᱧ, ᱜᱳᱯᱨᱳ ᱵᱟᱹᱧ ᱦᱟᱛᱟᱣ ᱫᱟᱲᱮᱭᱟᱜ ᱠᱟᱱᱟ᱾ ᱢᱤᱫᱴᱟᱝ ᱢᱟᱭᱤᱠ, ᱢᱤᱫᱴᱟᱝ ᱦᱟᱨᱰ ᱰᱤᱥᱠ ᱦᱟᱛᱟᱣ ᱨᱮᱭᱟᱜ ᱛᱟᱦᱮᱸ ᱞᱮᱱᱟ, ᱯᱟᱴᱷᱟᱱ ᱢᱩᱵᱷᱤ ᱧᱮᱞ ᱨᱮᱭᱟᱜ ᱛᱟᱦᱮᱸ ᱞᱮᱱᱟ, ᱮᱴᱞᱤᱥᱴ ᱯᱟᱴᱷᱟᱱ ᱢᱩᱵᱷᱤ ᱧᱮᱞᱟᱹᱧ᱾ ᱟᱨ ᱪᱮᱫ ᱤᱧ ᱢᱮᱱᱮᱫᱼᱟ, ᱠᱳᱞᱠᱟᱛᱟ ᱨᱮ ᱟᱹᱰᱤ ᱜᱟᱱ ᱡᱤᱱᱤᱥ ᱠᱚᱨᱟᱣ ᱨᱮᱭᱟᱜ ᱛᱟᱦᱮᱸ ᱞᱮᱱᱟ ᱡᱮ, ᱠᱤᱱᱛᱩ ᱯᱚᱭᱥᱟ, ᱯᱚᱭᱥᱟ, ᱯᱚᱭᱥᱟ ᱜᱮ ᱵᱟᱭ ᱦᱩᱭᱩᱜ ᱠᱟᱱᱟ᱾ ᱛᱚ ᱵᱮᱜᱽ ᱠᱚᱛᱮᱧ ᱤᱫᱤ ᱞᱮᱜᱮ, ᱥᱴᱮᱥᱚᱱ ᱠᱷᱚᱱ ᱵᱟᱦᱨᱮᱧ, ᱮᱭᱟᱨᱯᱳᱨᱴ ᱠᱷᱚᱱ ᱵᱟᱦᱨᱮᱧ ᱥᱮᱱ ᱞᱮᱱ ᱜᱮ, ᱛᱟᱨᱯᱚᱨᱮ ᱵᱟᱫ ᱵᱟᱹᱠᱤ ᱠᱟᱛᱷᱟᱧ ᱞᱟᱹᱭ ᱟᱯᱮ ᱛᱮᱦᱮᱧ ᱠᱳᱞᱠᱟᱛᱟ ᱨᱮ ᱪᱮᱫ ᱤᱧ ᱪᱤᱠᱟᱹᱭᱟ, ᱡᱮ ᱥᱤᱫᱷᱟᱹ ᱚᱲᱟᱜ ᱛᱤᱧ ᱥᱮᱱᱚᱜ ᱠᱟᱱᱟ᱾ ᱥᱳ ᱫᱮᱞᱟ ᱢᱟ᱾